ᱟᱵᱚᱣᱟᱜ ᱱᱤᱛ ᱯᱟᱸᱪ ᱨᱟᱡᱽ ᱨᱮ 21 ᱡᱚᱱ ᱢᱮᱱᱟᱜᱼᱟ᱾ ᱩᱲᱤᱥᱥᱟ ᱨᱮ ᱪᱟᱨ ᱡᱚᱱ, ᱟᱥᱟᱢ ᱨᱮᱦᱚᱸ ᱪᱟᱨ, ᱵᱟᱝᱜᱟᱞ ᱨᱮ ᱛᱤᱱ, ᱵᱤᱦᱟᱨ ᱨᱮ ᱫᱩ, ᱟᱨ ᱡᱷᱟᱲᱠᱷᱚᱸᱰ ᱨᱮᱫᱚ ᱠᱚᱞᱦᱟᱱ ᱨᱮ ᱯᱮᱭᱟ ᱡᱚᱱ, ᱵᱳᱠᱟᱨᱳ, ᱨᱟᱢᱜᱚᱲ, ᱦᱟᱡᱟᱨᱤᱵᱟᱜᱽ ᱨᱮ ᱵᱟᱨᱭᱟ ᱡᱚᱱ, ᱟᱨ ᱥᱟᱱᱛᱟᱞ ᱯᱟᱨᱜᱟᱱᱟ ᱨᱮ ᱪᱷᱚᱴᱤ ᱡᱤᱞᱟᱹ ᱢᱮᱱᱟᱜᱼᱟ᱾ ᱟᱫᱚ ᱵᱟᱨᱭᱟ ᱡᱤᱞᱟᱹ ᱠᱟᱛᱮ ᱯᱮᱭᱟ ᱡᱚᱱ ᱵᱚ ᱵᱮᱱᱟᱣ ᱟᱠᱟᱫᱼᱟ᱾ ᱢᱤᱫᱴᱟᱝ ᱫᱚ ᱫᱩᱢᱠᱟ ᱡᱚᱱ, ᱟᱨ ᱢᱤᱫᱴᱟᱝ ᱥᱟᱦᱮᱵᱽᱜᱚᱸᱡᱽ ᱡᱚᱱ, ᱟᱨ ᱢᱤᱫᱴᱟᱝ ᱫᱮᱣᱜᱷᱚᱨ ᱡᱚᱱ᱾ ᱛᱚ ᱴᱳᱴᱟᱞ 21, 21 ᱡᱚᱱ ᱟᱵᱚᱣᱟᱜ ᱢᱮᱱᱟᱜ᱾ ᱟᱫᱚ ᱡᱚᱛᱚ ᱡᱳᱱᱟᱞ ᱦᱮᱰ ᱥᱮᱸᱜᱮᱞ ᱠᱮᱯᱴᱮᱱ ᱨᱮᱭᱟᱜ ᱟᱯᱮ ᱞᱤᱥᱴ ᱟᱨ ᱨᱮᱡᱤᱥᱴᱨᱮᱥᱚᱱ ᱚᱱᱟ ᱵᱮᱱᱟᱣ ᱯᱮ, ᱚᱠᱟ ᱞᱮᱠᱟ ᱯᱮ ᱥᱩᱵᱤᱫᱷᱟ ᱚᱱᱠᱟ ᱵᱮᱱᱟᱣ ᱯᱮ᱾ ᱟᱵᱚᱣᱟᱜ ᱩᱫᱽᱫᱮᱥᱥᱚ ᱫᱚ ᱯᱨᱚᱛᱮᱠ ᱡᱚᱱ ᱨᱮ ᱛᱤᱱᱟᱹᱜ ᱥᱮᱸᱜᱮᱞ ᱠᱮᱯᱴᱮᱱ ᱠᱚ ᱵᱮᱱᱟᱣ ᱮᱱᱟ᱾ ᱥᱮᱸᱜᱮᱞ ᱠᱮᱯᱴᱮᱱ ᱫᱚ ᱢᱤᱫᱴᱟᱝ ᱫᱟᱭᱤᱛᱛᱚ ᱠᱟᱱᱟ᱾ ᱟᱨ ᱚᱱᱠᱟ ᱢᱟ ᱟᱹᱰᱤᱜᱟᱱ ᱵᱤᱵᱷᱤᱱᱱᱚ ᱯᱚᱫ ᱨᱮ ᱢᱮᱱᱟᱜ ᱯᱮ ᱜᱮᱭᱟ᱾ ᱟᱫᱚ ᱯᱚᱫ ᱛᱮᱫᱚ ᱵᱟᱭ ᱠᱟᱹᱢᱤ, ᱫᱟᱭᱤᱛᱛᱚ ᱛᱮ ᱠᱟᱹᱢᱤᱜᱼᱟ᱾ ᱥᱮᱸᱜᱮᱞ ᱠᱮᱯᱴᱮᱱ ᱮᱱᱟᱢ ᱢᱟᱱᱮ 10 ᱯᱚᱨᱤᱵᱟᱨ ᱟᱢ ᱵᱩᱡᱷᱟᱹᱣ ᱠᱟᱛᱮ ᱟᱢᱟᱜ ᱴᱤᱢ ᱨᱮ ᱜᱟᱛᱮ ᱠᱚ ᱦᱩᱭᱩᱜᱼᱟ᱾ ᱟᱹᱫᱤᱵᱟᱹᱥᱤ ᱮᱡᱮᱱᱰᱟ, ᱟᱹᱫᱤᱵᱟᱹᱥᱤ ᱡᱩᱢᱤᱫ, ᱟᱹᱫᱤᱵᱟᱹᱥᱤ ᱥᱚᱢᱟᱡᱽ ᱥᱩᱫᱷᱟᱹᱨ ᱞᱟᱹᱜᱤᱫ᱾ ᱟᱨ ᱟᱵᱚ ᱵᱟᱲᱟᱭ ᱫᱚᱨᱠᱟᱨ ᱚᱠᱟ ᱡᱚᱱ ᱨᱮ ᱛᱤᱱᱟᱹᱜ ᱦᱚᱲ ᱠᱚ ᱵᱮᱱᱟᱣ ᱮᱱᱟ᱾ ᱟᱨ ᱯᱨᱚᱛᱮᱠ ᱡᱳᱱ ᱨᱮ ᱠᱚᱢ ᱥᱮ ᱠᱚᱢ 100 ᱥᱤᱝᱜᱮᱞ ᱠᱮᱯᱴᱮᱱ ᱠᱚᱢ ᱥᱮ ᱠᱚᱢ ᱵᱮᱱᱟᱣ ᱨᱮᱭᱟᱜ ᱟᱵᱚ ᱴᱟᱨᱜᱮᱴ ᱫᱚᱦᱚᱭ ᱫᱚᱨᱠᱟᱨ᱾ ᱟᱨ ᱥᱤᱝᱜᱮᱞ ᱠᱮᱯᱴᱮᱱ ᱠᱚ ᱛᱟᱞᱟᱨᱮ ᱢᱚᱬᱮ ᱦᱚᱲᱟᱜ ᱢᱤᱫᱴᱟᱝ ᱜᱨᱩᱯ, ᱢᱚᱬᱮ ᱦᱚᱲ ᱥᱤᱝᱜᱮᱞ ᱠᱮᱯᱴᱮᱱ ᱟᱠᱚ ᱛᱟᱞᱟᱨᱮ ᱥᱚᱯᱛᱟᱦᱚ ᱨᱮ ᱢᱤᱫ ᱫᱤᱱ ᱯᱷᱳᱱ ᱛᱮ ᱵᱟᱠᱷᱟᱱ ᱧᱟᱯᱟᱢ ᱠᱟᱛᱮ ᱟᱠᱚᱣᱟᱜ ᱠᱟᱹᱢᱤ ᱯᱨᱳᱜᱨᱮᱥ ᱨᱤᱵᱷᱤᱭᱩ ᱦᱩᱭᱩᱜ ᱫᱚᱨᱠᱟᱨ᱾ ᱟᱫᱚ ᱢᱟ ᱱᱚᱣᱟ ᱵᱚ ᱦᱩᱭᱟ᱾ ᱟᱨ ᱫᱚᱥᱟᱨ, ᱛᱤᱱᱟᱹᱜ ᱜᱟᱱ ᱥᱟᱡᱮᱥᱚᱱ ᱠᱚ ᱦᱤᱡᱩᱜ ᱠᱟᱱᱟ, ᱡᱮᱭᱥᱮ ᱱᱩᱭ ᱯᱩᱱᱟᱹ ᱢᱩᱨᱢᱩᱣᱟᱜ ᱥᱟᱡᱮᱥᱚᱱ, ᱴᱷᱤᱠ ᱜᱮᱭᱟ ᱥᱟᱡᱮᱥᱚᱱ᱾ ᱟᱫᱚ ᱚᱱᱟ ᱠᱚᱫᱚ ᱟᱯᱮ ᱛᱟᱞᱟ ᱨᱮᱦᱚᱸ ᱵᱤᱪᱟᱹᱨ ᱯᱮ, ᱚᱠᱟ ᱥᱚᱢᱵᱷᱚᱵᱚᱜ ᱠᱟᱱᱟ, ᱚᱠᱟ ᱠᱚ ᱦᱩᱭ ᱞᱮᱠᱷᱟᱱ ᱵᱮᱥᱚᱜᱚᱜᱼᱟ᱾ ᱴᱷᱤᱠ ᱜᱮᱭᱟ᱾ ᱟᱨ ᱛᱮᱥᱟᱨ ᱠᱟᱛᱷᱟ, ᱤᱧ ᱛᱷᱚᱲᱟ ᱵᱤᱪᱟᱹᱨ ᱨᱮᱭᱟᱜ, ᱪᱤᱱᱛᱟᱹ ᱨᱮᱭᱟᱜ ᱱᱚᱣᱟ ᱨᱚᱲ ᱥᱟᱱᱟᱧ ᱠᱟᱱᱟ ᱡᱮ ᱟᱵᱚ ᱟᱹᱫᱤᱵᱟᱹᱥᱤ ᱫᱚ ᱯᱨᱟᱭ ᱥᱟᱱᱛᱟᱲ ᱞᱟᱲᱠᱟ ᱢᱩᱸᱰᱟᱹ ᱩᱨᱟᱣ, ᱵᱷᱩᱢᱤᱡᱽ, ᱡᱮᱛᱮ ᱜᱩᱡᱩᱜ ᱥᱤᱥᱴᱮᱢ ᱨᱮᱵᱚ ᱡᱷᱟᱹᱞᱤ ᱛᱷᱟᱹᱞᱤ ᱟᱠᱟᱱᱟ᱾ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱵᱚ ᱡᱩᱢᱤᱫ ᱞᱟᱹᱜᱤᱫ ᱫᱚ ᱵᱟᱝ ᱠᱟᱱᱟ᱾ ᱟᱫᱚ ᱨᱩᱢᱩᱜ ᱵᱩᱞᱩᱜ ᱞᱟᱹᱜᱤᱫ ᱠᱟᱱᱟ, ᱰᱟᱸᱰᱚᱢ ᱵᱟᱨᱚᱱ ᱰᱟᱹᱱ ᱯᱟᱱᱛᱮ ᱞᱟᱹᱜᱤᱫ ᱠᱟᱱᱟ᱾ ᱱᱚᱰᱮ ᱫᱚ ᱥᱚᱝᱵᱤᱫᱷᱟᱱ, ᱠᱟᱹᱱᱩᱱ, ᱜᱚᱱᱚᱛᱚᱱᱛᱨᱚ ᱵᱟᱹᱱᱩᱜᱼᱟ᱾ ᱮᱱᱠᱷᱟᱱ ᱫᱤᱥᱚᱢ ᱨᱮ ᱪᱮᱫ ᱦᱩᱭᱩᱜ ᱠᱟᱱᱟ? ᱵᱤᱪᱟᱹᱨ ᱜᱮ ᱵᱟᱭ ᱦᱩᱭᱩᱜ ᱠᱟᱱᱟ ᱟᱛᱳ ᱨᱮ᱾ ᱟᱨ ᱚᱱᱟᱛᱮ ᱟᱵᱚ ᱫᱚᱵᱚ ᱪᱟᱯᱚ ᱡᱩᱲᱩ ᱟᱠᱟᱱᱟ᱾ ᱡᱷᱟᱲᱠᱷᱚᱸᱰ ᱨᱟᱡᱽ ᱧᱟᱢ ᱠᱟᱛᱮ ᱦᱚᱸ ᱪᱟᱯᱚ ᱡᱩᱲᱩ, ᱥᱟᱱᱛᱟᱞᱤ ᱯᱟᱹᱨᱥᱤ 8 ᱥᱤᱰᱩᱞ ᱠᱟᱛᱮ ᱦᱚᱸ ᱪᱟᱯᱚ ᱡᱩᱲᱩ᱾ ᱟᱫᱚ ᱱᱚᱰᱮ ᱠᱷᱚᱡ, ᱱᱚᱣᱟ ᱜᱩᱡᱩᱜ ᱥᱤᱥᱴᱮᱢ ᱠᱷᱚᱡ ᱞᱟᱜᱮ ᱚᱰᱚᱠᱚᱜ ᱞᱟᱹᱜᱤᱫ ᱯᱨᱚᱛᱮᱠ ᱥᱮᱸᱜᱮᱞ ᱠᱮᱯᱴᱮᱱ 10 ᱯᱚᱨᱤᱵᱟᱨ ᱞᱟᱹᱭ ᱟᱠᱚ ᱛᱮ ᱦᱩᱭᱩᱜᱼᱟ ᱡᱮ ᱢᱤᱫᱴᱟᱝ ᱢᱩᱨᱩᱠ ᱵᱩᱞ ᱢᱟᱛᱟᱞ ᱢᱟᱹᱡᱷᱤ ᱠᱟᱨᱚᱱ ᱛᱮ ᱟᱯᱮ ᱟᱨ ᱟᱯᱮ ᱨᱮᱱ ᱜᱤᱫᱽᱨᱟᱹ ᱯᱤᱫᱽᱨᱟᱹ ᱡᱮᱛᱮ ᱯᱮ ᱜᱩᱡᱩᱜ ᱠᱟᱱᱟ ᱟᱨ ᱜᱩᱞᱟᱢᱤ ᱨᱮ ᱢᱮᱱᱟᱜ ᱯᱮᱭᱟ᱾ ᱟᱫᱚ ᱵᱟᱧᱪᱟᱜ ᱥᱟᱱᱟᱭᱮᱫ ᱯᱮᱭᱟ ᱪᱮ ᱵᱟᱝ? ᱟᱞᱮ ᱟᱯᱮ ᱵᱟᱧᱪᱟᱣ ᱥᱟᱱᱟ, ᱟᱨ ᱵᱟᱝᱠᱷᱟᱱ ᱟᱵᱚᱨᱤᱱ ᱦᱚᱲ ᱛᱮᱦᱮᱧ ᱵᱟᱝᱠᱷᱟᱱ ᱜᱟᱯᱟ ᱡᱮᱛᱮ ᱯᱮ ᱠᱷᱨᱤᱥᱴᱟᱱ ᱪᱟᱵᱟᱜᱼᱟ, ᱦᱤᱱᱫᱩ ᱪᱟᱵᱟᱜᱼᱟ, ᱪᱤᱞᱤ ᱦᱚᱸ ᱵᱟᱭ ᱵᱟᱧᱪᱟᱣ ᱫᱟᱲᱮᱭᱟᱯᱮ᱾ ᱟᱫᱚ ᱫᱮᱞᱟ ᱵᱚ ᱱᱚᱣᱟ ᱠᱚ ᱵᱤᱪᱟᱹᱨ, ᱜᱟᱞᱢᱟᱨᱟᱣ ᱟᱨ ᱥᱚᱢᱟᱫᱷᱟᱱ ᱞᱟᱹᱜᱤᱫ ᱵᱚ ᱠᱟᱹᱢᱤ᱾ ᱟᱫᱚ ᱠᱟᱹᱢᱤ ᱠᱟᱱ ᱜᱮᱭᱟ ᱯᱮ, ᱱᱚᱣᱟ ᱨᱮᱭᱟᱜ ᱯᱨᱚᱵᱷᱟᱵᱽ ᱦᱚᱸ ᱯᱟᱥᱱᱟᱜ ᱠᱟᱱ ᱜᱮᱭᱟ᱾ ᱞᱮᱠᱤᱱ ᱱᱤᱱᱟᱹᱜ ᱠᱟᱹᱢᱤ ᱛᱮᱫᱚ ᱱᱚᱣᱟ ᱜᱚᱡ ᱟᱠᱟᱱ ᱥᱚᱢᱟᱡᱽ ᱫᱤᱱ ᱜᱮ ᱜᱩᱡᱩᱜ ᱠᱟᱱᱟ ᱟᱨ ᱟᱵᱚ ᱜᱮᱵᱚ ᱜᱚᱡᱮᱜᱼᱟ᱾ ᱡᱮᱛᱮ ᱟᱹᱛᱩ ᱨᱮ ᱵᱩᱞ ᱢᱟᱛᱟᱞ ᱢᱩᱨᱩᱠ ᱢᱟᱹᱡᱷᱤ ᱥᱟᱞᱟᱜ ᱫᱟᱞᱟᱞ ᱡᱩᱢᱲᱤ ᱠᱩᱢᱲᱩ ᱴᱟᱭᱤᱯ ᱦᱚᱲ ᱡᱮᱛᱮ ᱟᱹᱛᱩ ᱠᱚ ᱵᱟᱹᱲᱤᱡ ᱪᱟᱵᱟ ᱠᱮᱜᱼᱟ᱾ ᱟᱨ ᱚᱞᱚᱜ ᱯᱟᱲᱦᱟᱜ ᱦᱚᱲ, ᱪᱟᱹᱠᱨᱤ ᱡᱤᱣᱤ, ᱥᱴᱩᱰᱮᱱᱴ ᱠᱚᱠᱚ ᱛᱷᱤᱨ ᱟᱠᱟᱱᱟ᱾ ᱛᱚ ᱱᱚᱣᱟ ᱠᱚ ᱠᱟᱨᱚᱱ ᱛᱮ ᱟᱵᱚ ᱥᱟᱹᱨᱤᱜᱮ ᱰᱷᱮᱨ ᱪᱷᱩᱴᱟᱹᱣ ᱦᱩᱭᱩᱜᱼᱟ᱾ ᱛᱚ ᱢᱟ ᱱᱤᱭᱟᱹ ᱠᱚᱜᱮ ᱨᱚᱲ ᱠᱟᱛᱮ ᱤᱧᱟᱹᱜ ᱠᱟᱛᱷᱟᱧ ᱢᱩᱪᱟᱹᱫᱮᱜᱼᱟ᱾ ᱥᱟᱱᱟᱢ ᱠᱚ ᱡᱚᱦᱟᱨ᱾ ᱡᱚᱦᱟᱨ᱾ ᱟᱫᱚ ᱱᱚᱜᱼᱚᱭ ᱥᱟᱦᱮᱵᱽ ᱛᱤᱠᱤᱱᱟᱜ ᱠᱟᱛᱷᱟ ᱵᱚ ᱟᱸᱡᱚᱢ ᱠᱮᱜᱼᱟ᱾ ᱟᱨ 21ᱴᱤ ᱡᱚᱱ ᱡᱟᱦᱟᱸ ᱢᱮᱱᱟᱜ ᱛᱟᱵᱚᱱᱟ, 21ᱴᱤ ᱡᱚᱱ ᱨᱤᱱ ᱡᱚᱱᱟᱞ ᱦᱮᱰ ᱠᱚ ᱱᱤᱛᱚᱜ ᱟᱵᱚ ᱱᱚᱣᱟ ᱥᱤᱝᱜᱮᱞ ᱠᱮᱯᱴᱮᱱ ᱨᱮᱡᱤᱥᱴᱨᱮᱥᱚᱱ ᱱᱚᱢᱵᱚᱨ ᱞᱟᱹᱜᱤᱫ ᱱᱚᱣᱟ ᱥᱤᱝᱜᱮᱞ ᱠᱮᱯᱴᱮᱱ ᱫᱟᱭᱤᱛᱛᱚ ᱮᱢᱟ ᱠᱚ ᱞᱟᱹᱜᱤᱫ, ᱵᱟᱠᱷᱟᱱ ᱦᱟᱛᱟᱣ ᱟᱵᱚ ᱞᱟᱹᱜᱤᱫ ᱟᱵᱚ ᱱᱚᱣᱟ ᱵᱚ ᱠᱩᱨᱩᱢᱩᱴᱩᱭᱟ᱾ ᱟᱨ ᱚᱱᱟ ᱥᱟᱞᱟᱜ ᱛᱮ ᱱᱚᱜᱼᱚᱭ ᱟᱵᱚ ᱛᱟᱞᱟᱨᱮ ᱵᱤᱪᱟᱹᱨ ᱞᱮᱠᱟᱛᱮ ᱠᱤᱱ ᱥᱟᱢᱟᱝ ᱠᱮᱜᱼᱟ, ᱟᱵᱚ ᱫᱚ ᱜᱩᱡᱩᱜ ᱥᱤᱥᱴᱮᱢ ᱨᱮ ᱢᱮᱱᱟᱜ ᱵᱚᱱᱟ᱾ ᱟᱨ ᱟᱵᱚᱣᱟᱜ ᱥᱤᱥᱴᱮᱢ ᱫᱚ ᱜᱩᱡᱩᱜ ᱥᱤᱥᱴᱮᱢ ᱠᱟᱱᱟ, ᱡᱩᱢᱤᱫᱚᱜ ᱥᱤᱥᱴᱮᱢ, ᱵᱟᱧᱪᱟᱜ ᱥᱤᱥᱴᱮᱢ ᱫᱚ ᱵᱟᱝ ᱠᱟᱱᱟ᱾ ᱟᱨ ᱚᱱᱟ ᱨᱮᱱᱟᱜ ᱠᱟᱨᱚᱱ ᱫᱚ ᱱᱚᱜᱼᱚᱭ ᱠᱤᱱ ᱞᱟᱹᱭ ᱠᱮᱜᱼᱟ ᱡᱮ ᱱᱚᱣᱟ ᱜᱩᱡᱩᱜ ᱥᱤᱥᱴᱮᱢ ᱢᱟᱱᱮ ᱫᱚ ᱨᱩᱢᱩᱜ ᱵᱩᱞᱩᱜ ᱰᱟᱹᱱ ᱰᱟᱸᱰᱚᱢ ᱦᱤᱸᱥᱟᱹ ᱥᱩᱭᱟᱹ ᱥᱤᱥᱴᱮᱢ᱾ ᱟᱫᱚ ᱚᱱᱟ ᱥᱤᱥᱴᱮᱢ ᱠᱷᱚᱱ ᱟᱵᱚ ᱱᱤᱛᱚᱜ ᱵᱟᱧᱪᱟᱣ ᱞᱟᱹᱜᱤᱫ ᱠᱷᱟᱱ ᱚᱱᱟ ᱠᱟᱛᱷᱟ ᱠᱚᱜᱮ ᱟᱵᱚ ᱱᱚᱜᱼᱚᱭ ᱵᱤᱪᱟᱹᱨ ᱟᱠᱟᱨ ᱛᱮᱠᱚ, ᱢᱟᱱᱮ ᱥᱟᱦᱮᱵᱽ ᱛᱟᱹᱠᱤᱱ ᱠᱤᱱ ᱞᱟᱹᱭᱟᱫ ᱵᱚᱱᱟ ᱡᱮ ᱢᱤᱫᱴᱟᱝ ᱠᱮᱯᱴᱮᱱ, ᱢᱤᱫᱴᱟᱝ ᱥᱤᱝᱜᱮᱞ ᱠᱮᱯᱴᱮᱱ ᱟᱵᱚ 10 ᱯᱚᱨᱤᱵᱟᱨ ᱥᱮᱞᱮᱫ ᱠᱟᱛᱮ ᱚᱸᱰᱮᱱ ᱠᱚ ᱱᱚᱣᱟ ᱠᱚ ᱠᱟᱛᱷᱟ ᱵᱚ ᱞᱟᱹᱭ ᱟᱠᱚᱣᱟ ᱡᱮ ᱱᱚᱜᱼᱚᱭ ᱥᱟᱦᱮᱵᱽ ᱛᱟᱹᱠᱤᱱ ᱠᱤᱱ ᱢᱮᱱ ᱠᱮᱜᱼᱟ, ᱟᱵᱚᱣᱟᱜ ᱥᱟᱨᱱᱟ ᱫᱷᱚᱨᱚᱢ ᱠᱳᱰ ᱛᱮᱦᱮᱧ ᱵᱟᱵᱚᱱ ᱧᱟᱢ ᱠᱷᱟᱱ, ᱛᱮᱦᱮᱧ ᱵᱟᱠᱷᱟᱱ ᱜᱟᱯᱟ ᱯᱮ ᱠᱷᱨᱤᱥᱴᱟᱱᱚᱜᱼᱟ, ᱟᱯᱮ ᱨᱮᱱ ᱜᱤᱫᱟᱹᱨ ᱯᱤᱫᱟᱹᱨ ᱠᱚ ᱠᱷᱨᱤᱥᱴᱟᱱᱚᱜᱼᱟ, ᱡᱚᱛᱚ ᱵᱚ ᱪᱟᱵᱟᱜᱼᱟ᱾ ᱟᱨ ᱱᱚᱝᱠᱟ ᱠᱟᱛᱮ ᱱᱚᱜᱼᱚᱭ ᱵᱤᱥᱛᱟᱨ ᱛᱮ ᱟᱵᱚ ᱛᱟᱞᱟᱨᱮ ᱥᱟᱦᱮᱵᱽ ᱛᱟᱹᱠᱤᱱ ᱟᱵᱚ ᱠᱤᱱ ᱞᱟᱹᱭ ᱵᱩᱡᱷᱟᱹᱣᱟᱫ ᱵᱚᱱᱟ᱾ ᱟᱫᱚ ᱱᱚᱣᱟ ᱟᱵᱚ ᱱᱤᱛᱚᱜ ᱥᱮᱸᱜᱮᱞ ᱠᱮᱯᱴᱮᱱ ᱠᱟᱹᱢᱤ ᱛᱤᱱᱟᱹᱜ ᱵᱚᱱ ᱥᱯᱤᱰ ᱫᱟᱲᱮᱭᱟᱜᱼᱟ, ᱛᱤᱱᱟᱹᱜ ᱵᱚᱱ ᱞᱚᱜᱚᱱᱟ, ᱩᱱᱟᱹᱜ ᱞᱚᱜᱚᱱ ᱟᱵᱚ ᱢᱤᱫᱴᱟᱝ ᱱᱚᱣᱟ ᱡᱤᱛᱠᱟᱹᱨᱚᱜ ᱞᱟᱹᱜᱤᱫ ᱟᱵᱚ ᱵᱚ ᱞᱚᱜᱚᱱ ᱫᱟᱲᱮᱭᱟᱜᱼᱟ᱾ ᱟᱨ ᱱᱚᱜᱼᱚᱭ ᱥᱟᱦᱮᱵᱽ ᱛᱤᱠᱤᱱ ᱠᱤᱱ ᱵᱩᱴᱟᱹ ᱟᱫ ᱵᱚᱱᱟ, ᱥᱮᱸᱜᱮᱞ ᱠᱮᱯᱴᱮᱱ ᱢᱟᱱᱮ ᱫᱟᱭᱤᱛᱛᱚ᱾ ᱫᱟᱭᱤᱛᱛᱚ ᱵᱚ ᱦᱟᱛᱟᱣ ᱠᱮᱫᱟ, ᱫᱟᱭᱤᱛᱛᱚ ᱵᱚ ᱜᱚᱜᱮᱜᱼᱟ᱾ 10 ᱯᱚᱨᱤᱵᱟᱨ ᱟᱵᱚ ᱱᱚᱣᱟ ᱵᱤᱪᱟᱹᱨ ᱮᱢ ᱠᱟᱛᱮ, ᱵᱮᱥ ᱴᱷᱤᱠ ᱵᱩᱡᱷᱟᱹᱣ ᱠᱟᱛᱮ, ᱟᱵᱚ ᱜᱟᱛᱮ ᱠᱚ ᱞᱟᱹᱜᱤᱫ᱾ ᱟᱫᱚ ᱢᱟ ᱥᱟᱦᱮᱵᱽ ᱛᱤᱠᱤᱱᱟᱜ ᱵᱤᱪᱟᱹᱨ ᱱᱚᱜᱼᱚᱭ ᱟᱵᱚ ᱠᱚ ᱠᱤᱱ ᱞᱟᱹᱭᱟᱫ ᱵᱚᱱ ᱛᱟᱭᱚᱢ ᱛᱟᱭᱚᱢ ᱛᱮ ᱟᱵᱚᱣᱟᱜ ᱡᱩᱢ ᱨᱮᱱᱟᱜ ᱚᱠᱛᱚ ᱛᱟᱵᱚ ᱵᱟᱹᱜᱤᱭᱟᱫ ᱵᱚᱱᱟ᱾ ᱟᱫᱚ ᱱᱤᱛᱚᱜ ᱥᱟᱦᱮᱵᱽ ᱛᱤᱠᱤᱱᱟᱜ ᱵᱤᱪᱟᱹᱨ ᱛᱟᱭᱚᱢ ᱜᱮ ᱟᱵᱚᱣᱟᱜ ᱱᱤᱛᱚᱜ ᱟᱵᱚᱨᱮᱱ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱟᱨᱫᱟᱥ ᱡᱩᱢᱤᱫ ᱵᱟᱠᱷᱮᱬ ᱠᱟᱛᱮ ᱟᱵᱚᱣᱟᱜ ᱠᱤᱨᱭᱟᱹ ᱵᱚ ᱦᱟᱛᱟᱣᱟ᱾ ᱤᱱᱟᱹ ᱛᱟᱭᱚᱢ ᱱᱚᱣᱟ ᱡᱩᱢ ᱵᱚ ᱡᱤᱨᱟᱹᱣᱟ᱾ ᱟᱫᱚ ᱥᱟᱦᱮᱵᱽ ᱛᱤᱠᱤᱱ ᱟᱯᱮ ᱟᱨᱦᱚᱸ ᱫᱩᱥᱨᱟᱹ ᱠᱤᱱ ᱨᱚᱲ ᱛᱟᱵᱚᱱᱟ᱾ ᱛᱮᱦᱮᱧ ᱥᱟᱹᱨᱟᱹᱭᱠᱮᱞᱟ ᱠᱷᱟᱨᱥᱚᱣᱟ ᱡᱤᱞᱟᱹ ᱠᱷᱚᱱ ᱥᱩᱜᱩᱱᱟᱛᱷ ᱦᱮᱢᱵᱨᱚᱢ ᱟᱨ ᱰᱟᱠᱴᱚᱨ ᱯᱤ ᱟᱨ ᱢᱟᱨᱰᱤᱭᱟᱜ ᱟᱹᱭᱩᱨ ᱛᱮ ᱱᱚ ᱡᱚᱱ ᱧᱟᱯᱟᱢ ᱠᱚ ᱦᱮᱡ ᱞᱮᱱᱟ ᱟᱨ ᱟᱹᱰᱤ ᱵᱮᱥ ᱜᱟᱞᱢᱟᱨᱟᱣ ᱠᱚ ᱦᱩᱭᱮᱱᱟ᱾ ᱚᱱᱟ ᱞᱟᱹᱜᱤᱫ ᱤᱧ ᱥᱮᱫ ᱠᱷᱚᱱ, ᱟᱞᱮ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱟᱨ ᱨᱩᱣᱟᱹᱲᱚᱜ ᱡᱚᱦᱚᱜ ᱥᱨᱤᱢᱚᱱᱛᱤ ᱦᱮᱢᱵᱨᱚᱢ, ᱡᱟᱦᱟᱸᱭ ᱡᱤᱞᱟ ᱥᱮᱸᱜᱮᱞ ᱢᱟᱦᱤᱞᱟ ᱢᱳᱨᱪᱟ ᱥᱚᱵᱷᱟᱯᱚᱛᱤ ᱠᱟᱱᱟᱭ, 1000 ᱴᱟᱠᱟ ᱜᱚᱲᱚᱭ ᱮᱢ ᱠᱮᱜᱼᱟ᱾ ᱚᱱᱟ ᱞᱟᱹᱜᱤᱫ ᱦᱚᱸ ᱟᱹᱰᱤ ᱥᱟᱨᱦᱟᱣ᱾ ᱱᱤᱭᱟᱹ ᱜᱮ ᱡᱚᱦᱟᱨ᱾ ᱡᱚᱦᱟᱨ᱾ ᱟᱫᱚ ᱢᱟ ᱟᱵᱚ ᱱᱚᱣᱟ ᱡᱩᱢ ᱢᱤᱴᱤᱝ ᱥᱮᱫ ᱠᱷᱚᱱ ᱦᱚᱸ ᱥᱟᱦᱮᱵᱽ ᱛᱤᱠᱤᱱ ᱴᱷᱮᱱ ᱦᱮᱡ ᱞᱮᱱ ᱟᱵᱚᱨᱮᱱ ᱱᱮᱛᱟ ᱠᱚ ᱡᱚᱛᱚ ᱠᱚ ᱥᱮᱫ ᱠᱷᱚᱱ ᱜᱮ ᱥᱟᱨᱦᱟᱣ᱾ ᱟᱫᱚ ᱢᱟ ᱛᱟᱵᱚ ᱱᱤᱛᱚᱜ ᱫᱚ ᱵᱚᱸᱜᱟ ᱵᱩᱨᱩ ᱠᱚᱴᱷᱮᱱ ᱱᱮᱦᱚᱨ ᱡᱚᱦᱟᱨ ᱟᱨᱫᱟᱥ ᱡᱩᱢᱤᱫ ᱵᱟᱠᱷᱮᱬ ᱤᱧᱤᱧ ᱵᱟᱠᱷᱮᱬ ᱤᱫᱤᱭᱮᱫ ᱛᱟᱵᱚᱱᱟ, ᱢᱚᱱᱮ ᱡᱤᱣᱤ ᱛᱮᱵᱚ᱾